ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱡᱚᱦᱟᱨ ᱜᱮ, ᱤᱧ ᱰᱟᱠᱛᱟᱨ ᱮᱢ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱪᱷᱤᱢ ᱵᱚᱝᱜᱚ ᱯᱚᱱᱚᱛ ᱯᱟᱨᱟᱱᱤᱠ, ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱨᱮᱥᱤᱰᱮᱱᱴ ᱦᱚᱸ᱾ ᱥᱟᱱᱟᱢ ᱜᱮᱵᱚᱱ ᱵᱟᱲᱟᱭᱟ, ᱠᱤᱪᱷᱩ ᱫᱤᱱ ᱢᱟᱲᱟᱝ ᱨᱮᱜᱮ ᱦᱚᱴᱟᱛ ᱢᱤᱫᱴᱟᱝ ᱯᱷᱮᱥᱵᱩᱠ ᱨᱮ ᱡᱷᱟᱞᱠᱟᱣ ᱨᱟᱠᱟᱵ ᱮᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱨᱭᱟ ᱫᱚᱞ ᱨᱮᱱ ᱦᱚᱲ ᱠᱚ ᱢᱤᱫ ᱮᱱᱟ᱾ ᱛᱮᱦᱮᱧ ᱵᱟᱨᱭᱟ ᱫᱚᱞ ᱦᱚᱲ ᱠᱚ ᱢᱤᱫ ᱮᱱᱟ᱾ ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱤ ᱵᱟᱨ ᱫᱚᱞ ᱠᱚ ᱛᱟᱦᱮᱸ ᱠᱟᱱᱟ? ᱟᱭᱟᱜ ᱠᱟᱛᱷᱟ ᱨᱮᱜᱮ ᱫᱤᱥᱚᱢ ᱜᱚᱰᱮᱛ ᱵᱟᱵᱟᱭ ᱞᱟᱹᱭ ᱟᱠᱟᱫᱟ, ᱵᱟᱨᱭᱟ ᱯᱮᱭᱟ ᱟᱵᱚ ᱫᱚᱞ ᱛᱟᱦᱮᱸ ᱠᱟᱱᱟ᱾ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱨᱭᱟ ᱯᱮᱭᱟ ᱫᱚᱞ ᱛᱟᱦᱮᱸ ᱠᱟᱱᱟ, ᱛᱟᱦᱞᱮ ᱚᱠᱟᱴᱟᱜ ᱫᱚᱞ ᱫᱚᱭ ᱢᱮᱥᱟ ᱠᱮᱫ ᱠᱚᱣᱟᱭ? ᱚᱱᱟ ᱨᱮᱱᱟᱜ ᱯᱩᱥᱴᱟᱹᱭ ᱵᱟᱹᱱᱩᱜ ᱟᱠᱟᱫᱟ᱾ ᱡᱟᱭᱦᱳᱠ, ᱯᱩᱥᱴᱟᱹᱭ ᱞᱟᱹᱭ ᱞᱮᱠᱷᱟᱡ ᱵᱷᱟᱜᱮ ᱦᱩᱭᱩᱜᱼᱟ, ᱱᱚᱣᱟ ᱫᱚᱞ ᱠᱷᱚᱡ ᱱᱩᱠᱩᱧ ᱢᱮᱥᱟ ᱠᱮᱫ ᱠᱚᱣᱟ ᱟᱨ ᱦᱟᱱᱟ ᱫᱚᱞ ᱠᱷᱚᱡ ᱫᱚ ᱱᱩᱠᱩ ᱫᱚ ᱟᱹᱣᱨᱤᱧ ᱢᱮᱥᱟ ᱠᱚᱣᱟ᱾ ᱢᱮᱱᱠᱷᱟᱱ ᱫᱩᱠ ᱫᱚ ᱱᱚᱣᱟ ᱜᱮ ᱵᱩᱡᱷᱟᱹᱜ ᱠᱟᱱᱟ, ᱛᱮᱦᱮᱧ ᱫᱤᱥᱚᱢ ᱜᱚᱰᱮᱛ ᱵᱟᱵᱟ ᱟᱡ ᱢᱤᱫᱴᱟᱝ ᱫᱚᱞ ᱨᱮᱱ ᱦᱚᱲ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱢᱮᱥᱟᱭᱮᱫ ᱠᱚᱣᱟᱭ, ᱡᱟᱦᱟᱸ ᱫᱚ ᱚᱠᱟ ᱫᱚᱞ ᱨᱮᱱ, ᱡᱮ ᱱᱤᱛᱭᱟᱱᱚᱱᱫᱚ ᱜᱨᱩᱯ ᱨᱮᱱ ᱢᱟᱱᱚᱛᱟᱱ ᱨᱚᱵᱤᱱ ᱴᱩᱰᱩᱣᱟᱜ ᱫᱚᱞ ᱨᱮ ᱢᱮᱥᱟᱭᱮᱫ ᱠᱚᱣᱟᱭ, ᱢᱮᱥᱟᱭᱮᱫ ᱠᱚᱣᱟᱭ ᱩᱲᱤᱥᱥᱟ ᱯᱚᱱᱚᱛ ᱯᱟᱨᱜᱟᱱᱟ ᱵᱟᱵᱟ ᱢᱟᱱᱚᱛᱟᱱ ᱡᱟᱦᱟᱸ ᱫᱚ ᱱᱟᱨᱟᱭᱚᱱ ᱢᱩᱨᱢᱩ ᱡᱟᱦᱟᱸ ᱫᱚᱞ ᱨᱮ ᱢᱮᱱᱟᱭ, ᱢᱮᱥᱟᱭᱮᱫ ᱠᱚᱣᱟ ᱡᱷᱟᱲᱠᱷᱚᱸᱰ ᱯᱚᱱᱚᱛ ᱯᱟᱨᱜᱟᱱᱟ ᱡᱟᱦᱟᱸ ᱫᱚᱞ ᱨᱮ ᱢᱮᱱᱟᱭ, ᱩᱱᱠᱩᱣᱟᱜ ᱫᱚᱞ ᱨᱮ ᱟᱡ ᱮ ᱢᱮᱥᱟᱭᱮᱫ ᱠᱚᱣᱟᱭ, ᱢᱮᱥᱟ ᱞᱟᱹᱜᱤᱫ ᱛᱮ ᱱᱮᱣᱛᱟ ᱞᱮᱫ ᱠᱚᱣᱟᱭ᱾ ᱟᱫᱚ ᱤᱧᱟᱹᱜ ᱠᱟᱛᱷᱟ ᱫᱚ, ᱫᱩᱠ ᱫᱚ ᱱᱚᱣᱟ ᱡᱮ ᱛᱤᱥ ᱠᱚᱛᱮ ᱪᱚᱝ ᱟᱡ ᱱᱚᱣᱟ ᱠᱚᱢᱤᱴᱤ ᱦᱚᱦᱚᱣᱟᱫ ᱠᱚᱣᱟᱭ, ᱟᱞᱮ ᱢᱟ ᱵᱟᱝᱞᱮ ᱵᱟᱲᱟᱭᱟ, ᱤᱧ ᱦᱚᱸ ᱵᱟᱹᱧ ᱵᱟᱲᱟᱭᱟ, ᱫᱤᱥᱚᱢ ᱯᱟᱨᱟᱱᱤᱠ ᱦᱚᱸ ᱵᱟᱹᱧ ᱵᱟᱲᱟᱭᱟ, ᱩᱲᱤᱥᱥᱟ ᱯᱚᱱᱚᱛ ᱯᱟᱨᱜᱟᱱᱟ ᱱᱟᱨᱟᱭᱚᱱ ᱢᱩᱨᱢᱩ ᱦᱚᱸ ᱵᱟᱭ ᱵᱟᱲᱟᱭᱟ᱾ ᱟᱨ ᱵᱟᱭ ᱵᱟᱲᱟᱭᱟ ᱚᱱᱮᱱ ᱠᱚ ᱡᱟᱦᱟᱸᱭ ᱠᱚ ᱯᱟᱨᱜᱟᱱᱟ ᱵᱟᱵᱟ, ᱩᱱᱠᱩ ᱦᱚᱸ ᱠᱤᱱᱛᱩ ᱵᱟᱝ ᱠᱚ ᱥᱮᱱ ᱟᱠᱟᱱᱟ᱾ ᱢᱮᱱᱠᱷᱟᱱ ᱩᱱᱠᱩ ᱦᱚᱸ ᱵᱟᱠᱚ ᱥᱮᱱ ᱠᱟᱱᱟ, ᱟᱞᱮ ᱦᱚᱸ ᱵᱟᱝᱞᱮ ᱥᱮᱱ ᱟᱠᱟᱱᱟ, ᱟᱵᱟᱨ ᱡᱷᱟᱲᱠᱷᱚᱸᱰ ᱠᱷᱚᱱ ᱦᱚᱸ ᱵᱟᱝᱞᱮ ᱥᱮᱱ ᱟᱠᱟᱱᱟ᱾ ᱛᱟᱦᱞᱮ ᱚᱠᱚᱭ ᱠᱚ ᱦᱟᱛᱮ ᱫᱚ ᱟᱡ ᱫᱚᱭ ᱢᱤᱫ ᱜᱚᱫ ᱠᱮᱫ ᱠᱚᱣᱟᱭ? ᱢᱮᱱᱠᱷᱟᱱ ᱟᱡ ᱮ ᱢᱤᱫ ᱠᱮᱫ ᱠᱚᱣᱟ, ᱡᱟᱦᱟᱸ ᱞᱮ ᱧᱮᱞᱮᱫᱟ ᱵᱷᱤᱰᱤᱭᱳ ᱨᱮ, ᱡᱟᱦᱟᱸ ᱧᱮᱞᱚᱜ ᱠᱟᱱᱟ ᱪᱷᱚᱵᱤ ᱨᱮ, ᱪᱤᱛᱟᱹᱨ ᱨᱮ, ᱱᱮᱥᱱᱟᱞ ᱠᱟᱣᱩᱱᱥᱤᱞ ᱠᱚ ᱦᱚᱲ ᱟᱛᱮ᱾ ᱱᱮᱥᱱᱟᱞ ᱠᱟᱣᱩᱱᱥᱤᱞ ᱢᱟ ᱧᱩᱛᱩᱢ ᱜᱤᱧ ᱟᱸᱡᱚᱢ ᱠᱟᱫᱟ, ᱛᱤᱥ ᱪᱚᱝ ᱚᱠᱟ ᱨᱮ ᱪᱚᱝ ᱤᱧ ᱫᱚ ᱱᱚᱝᱠᱟᱱ ᱥᱚᱝᱜᱚᱴᱷᱚᱱ ᱫᱚ ᱟᱸᱡᱚᱢ ᱛᱮᱜᱤᱧ ᱟᱸᱡᱚᱢ ᱠᱟᱫᱟ, ᱠᱤᱱᱛᱩ ᱦᱚᱲ ᱫᱚ ᱛᱤᱥ ᱦᱚᱸ ᱵᱟᱹᱧ ᱧᱮᱞ ᱠᱟᱫᱟ ᱡᱮ ᱱᱚᱣᱟ ᱠᱚ ᱢᱤᱴᱤᱝ ᱠᱟᱫᱟ ᱥᱮ ᱱᱚᱝᱠᱟ ᱱᱚᱝᱠᱟ ᱥᱮ ᱮᱥᱮᱠᱟ ᱨᱮᱦᱚᱸ ᱢᱤᱫᱴᱟᱝ ᱵᱟᱨᱭᱟ ᱠᱚ ᱞᱟᱹᱭ ᱫᱟᱠᱚ ᱥᱮ ᱪᱮᱫ ᱵᱟᱝᱢᱟ ᱠᱚ ᱛᱟᱦᱮᱸ ᱠᱟᱱᱟ᱾ ᱡᱟᱭᱦᱳᱠ, ᱟᱫᱚ ᱡᱟᱦᱟᱸᱭ ᱥᱚᱝᱜᱚᱴᱷᱚᱱ ᱨᱮ ᱢᱤᱫᱚᱜ ᱞᱟᱹᱜᱤᱫ ᱠᱚ ᱥᱮᱱ ᱞᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱛᱟᱦᱞᱮ ᱟᱠᱚ ᱫᱚᱠᱚ ᱪᱷᱩᱰᱟᱹᱨ ᱞᱮᱱᱟ᱾ ᱚᱱᱟ ᱡᱟᱹᱱᱤᱡ ᱫᱚ ᱢᱤᱫᱚᱜ ᱞᱟᱹᱜᱤᱫ ᱠᱚ ᱥᱮᱱ ᱞᱮᱱᱟ᱾ ᱛᱚ ᱪᱷᱩᱰᱟᱹᱨ ᱡᱩᱫᱤ ᱵᱟᱠᱚ ᱪᱷᱩᱰᱟᱹᱨ ᱠᱟᱱ ᱠᱷᱟᱱ, ᱛᱟᱦᱞᱮ ᱢᱤᱫᱚᱜ ᱨᱮᱱᱟᱜ ᱫᱚ ᱪᱮᱫ ᱢᱮᱱᱟᱜᱼᱟ? ᱢᱟᱱᱮ ᱠᱚ ᱪᱷᱩᱰᱟᱹᱨ ᱟᱠᱟᱱ ᱛᱮᱜᱮ ᱢᱤᱫᱚᱜ ᱞᱟᱹᱜᱤᱫ ᱛᱮᱠᱚ ᱥᱮᱱ ᱞᱮᱱᱟ ᱟᱹᱞᱤ ᱫᱤᱥᱚᱢ ᱜᱚᱰᱮᱛ ᱵᱟᱵᱟ ᱴᱷᱮᱱ, ᱡᱟᱦᱟᱸᱭ ᱛᱚᱦᱥᱤᱞᱫᱟᱨ ᱦᱟᱸᱥᱫᱟ᱾ ᱢᱮᱱᱠᱷᱟᱱ ᱛᱚᱦᱥᱤᱞᱫᱟᱨ ᱦᱟᱸᱥᱫᱟ ᱡᱟᱦᱟᱸᱭ ᱟᱞᱮᱨᱤᱡ ᱟᱹᱞᱤᱡ ᱠᱟᱱᱟᱭ, ᱢᱟᱱᱮ ᱩᱱᱤ ᱴᱷᱮᱱ ᱠᱚ ᱪᱟᱞᱟᱣ ᱞᱮᱱᱟ ᱡᱮ ᱢᱤᱫᱚᱜ ᱟᱵᱚ᱾ ᱛᱚ ᱢᱤᱫᱚᱜ ᱞᱟᱹᱜᱤᱫ ᱛᱮᱜᱮ ᱛᱚᱦᱥᱤᱞᱫᱟᱨ ᱦᱟᱸᱥᱫᱟ ᱫᱤᱥᱚᱢ ᱯᱟᱨᱟᱱᱤᱠ ᱥᱚᱸᱜᱮ ᱟᱞᱳᱪᱚᱱᱟ ᱞᱮᱫᱟᱭ᱾ ᱚᱠᱚᱭ ᱱᱚᱣᱟ ᱤᱫᱤ ᱠᱟᱛᱮ ᱠᱚᱢᱤᱴᱤ ᱨᱮ ᱟᱞᱳᱪᱚᱱᱟ ᱠᱟᱛᱮ ᱡᱟᱦᱟᱱᱟᱜ ᱥᱤᱫᱽᱫᱷᱟᱱᱛᱚ ᱦᱩᱭ ᱞᱮᱱᱟ ᱠᱤ? ᱦᱮᱸ, ᱢᱤᱫ ᱪᱷᱚᱴ ᱵᱚᱨᱚᱱ ᱦᱩᱭ ᱞᱮᱱᱟ, ᱟᱞᱳᱪᱚᱱᱟ ᱞᱮᱫᱟᱭ᱾ ᱟᱞᱳᱪᱚᱱᱟ ᱞᱮᱫᱟᱭ ᱫᱚ ᱵᱟᱝ, ᱟᱪᱠᱟ ᱜᱮ ᱚᱱᱠᱟᱭ ᱦᱚᱦᱚᱣᱟᱫ ᱠᱚᱛᱮ 27 ᱰᱤᱥᱮᱢᱵᱚᱨ 2023 ᱨᱟᱭᱨᱚᱝᱯᱩᱨ ᱯᱚᱱᱰᱤᱛ ᱨᱚᱜᱷᱩᱱᱟᱛᱷ ᱢᱩᱨᱢᱩ ᱢᱮᱴᱨᱳ, ᱚᱱᱟ ᱪᱮᱫ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱭᱜᱟ ᱨᱮᱜᱮ ᱨᱟᱭᱨᱚᱝᱯᱩᱨ, ᱚᱱᱟ ᱦᱚᱞ ᱨᱮ ᱦᱚᱦᱚᱣᱟᱫ ᱞᱮ ᱛᱟᱦᱮᱸᱫ᱾ ᱠᱤᱱᱛᱩ ᱚᱱᱠᱟ ᱵᱷᱟᱵᱽ ᱛᱮᱫᱚ ᱢᱤᱫᱚᱜ ᱞᱟᱹᱜᱤᱫ ᱛᱮ ᱦᱚᱦᱚ ᱟᱠᱟᱫ ᱞᱮᱭᱟ, ᱚᱱᱠᱟᱱ ᱠᱟᱛᱷᱟ ᱫᱚ᱾ ᱛᱚᱵᱮ ᱥᱮᱱ ᱠᱟᱛᱮ ᱢᱤᱫᱴᱟᱝ ᱚᱸᱰᱮ ᱢᱚᱦᱟ ᱥᱮᱢᱞᱮᱫ ᱮ ᱦᱚᱦᱚ ᱞᱮᱫᱟᱭ, ᱚᱸᱰᱮ ᱪᱟᱞᱟᱣ ᱦᱩᱭ ᱞᱮᱱᱟ᱾ ᱟᱪᱠᱟ ᱜᱮᱞᱤᱧ ᱧᱮᱞ ᱮᱫᱟ ᱠᱤᱪᱷᱩ ᱠᱤᱪᱷᱩ ᱯᱟᱨᱜᱟᱱᱟ ᱵᱟᱵᱟ ᱠᱚ, ᱢᱟᱱᱮ ᱠᱚ ᱡᱟᱦᱟᱸᱭ ᱠᱚ ᱪᱷᱩᱰᱟᱹᱨ ᱟᱠᱟᱱ ᱫᱤᱥᱚᱢ ᱯᱟᱨᱜᱟᱱᱟ ᱛᱟᱹᱨᱤ ᱠᱷᱚᱱ, ᱩᱱᱠᱩ ᱥᱮᱱ ᱞᱮᱱᱟ ᱠᱚ᱾ ᱡᱮᱢᱚᱱ ᱨᱟᱭᱥᱮᱱ ᱵᱟᱹᱵᱩ, ᱟᱨᱦᱚᱸ ᱧᱩᱛᱩᱢ ᱵᱳᱭᱫᱚᱱᱟᱛᱷ ᱵᱟᱹᱵᱩ ᱛᱟᱠᱚ ᱪᱟᱞᱟᱣ ᱞᱮᱱ ᱜᱮᱭᱟ᱾ ᱛᱚ ᱩᱱᱨᱮ ᱦᱚᱴᱟᱛ ᱤᱧ ᱢᱮᱛᱟ ᱫᱮ ᱛᱟᱦᱮᱸᱫ ᱫᱤᱥᱚᱢ ᱜᱚᱰᱮᱛ ᱵᱟ, ᱱᱩᱠᱩ ᱫᱚ ᱪᱮᱫ ᱞᱟᱹᱜᱤᱫ ᱠᱚ ᱦᱮᱡ ᱟᱠᱟᱱᱟ ᱛᱮᱦᱮᱧ? ᱟᱵᱚᱣᱟᱜ ᱢᱟ ᱥᱤᱫᱽᱫᱷᱟᱱᱛᱚ ᱫᱚ ᱟᱹᱣᱨᱤ ᱦᱩᱭᱩᱜ᱾ ᱩᱱᱨᱮ ᱟᱡ ᱮ ᱞᱟᱹᱭ ᱞᱮᱫ ᱜᱮᱭᱟᱭ ᱡᱮ ᱱᱩᱠᱩ ᱫᱚ ᱯᱮᱲᱟ ᱚᱲᱟᱜ ᱠᱚ ᱦᱮᱡ ᱞᱮᱱᱟ᱾ ᱡᱟᱭᱦᱳᱠ, ᱯᱮᱲᱟ ᱚᱲᱟᱜ ᱠᱚ ᱦᱮᱡ ᱠᱟᱛᱮ ᱢᱮᱛᱟᱜ ᱫᱮ ᱛᱟᱦᱮᱸ ᱤᱧ, ᱛᱟᱦᱞᱮ ᱯᱮᱲᱟ ᱚᱲᱟᱜ ᱠᱚ ᱦᱮᱡ ᱠᱟᱱ ᱠᱷᱟᱱ, ᱛᱟᱦᱞᱮ ᱩᱱᱠᱩ ᱫᱚ ᱯᱮᱲᱟ ᱚᱲᱟᱜ ᱨᱮᱠᱚ ᱛᱟᱦᱮᱸ ᱦᱚᱪᱚᱱᱤᱡ, ᱟᱵᱚ ᱞᱟᱦᱟ ᱛᱮᱵᱚᱱ ᱟᱞᱳᱪᱚᱱᱟ ᱯᱟᱹᱦᱤᱞ ᱞᱮᱜᱮ, ᱛᱟᱨᱯᱚᱨ ᱩᱱᱠᱩ ᱵᱚᱱ ᱦᱚᱦᱚ ᱟᱠᱚᱣᱟ᱾ ᱩᱱᱫᱚ ᱨᱚᱵᱤᱱ ᱴᱩᱰᱩ ᱦᱚᱸᱭ ᱛᱟᱦᱮᱸ ᱠᱟᱱᱟ, ᱤᱧ ᱦᱚᱸᱧ ᱛᱟᱦᱮᱸ ᱠᱟᱱᱟ, ᱟᱞᱮ ᱨᱮᱦᱚᱸ ᱞᱮ ᱛᱟᱦᱮᱸ ᱠᱟᱱᱟ᱾ ᱢᱮᱱᱠᱷᱟᱱ ᱟᱡ ᱮ ᱞᱟᱹᱭ ᱠᱮᱫᱟ, ᱚᱱᱟ ᱠᱟᱛᱷᱟ ᱵᱟᱠᱚ ᱟᱸᱡᱚᱢ ᱫᱟ ᱡᱮ ᱩᱱᱠᱩ ᱫᱚᱠᱚ ᱛᱟᱦᱮᱱ ᱜᱮᱭᱟ ᱯᱷᱮᱰ ᱠᱷᱚᱡ ᱜᱮ᱾ ᱮᱱᱛᱮ ᱨᱮᱦᱚᱸ ᱢᱤᱫ ᱛᱮᱜᱮ ᱵᱟᱦᱟ ᱢᱟᱞᱟ ᱞᱮ ᱮᱢ ᱞᱮᱫᱟ ᱢᱤᱫ ᱟᱵᱚᱭᱤᱡ ᱫᱤᱥᱚᱢ ᱯᱟᱨᱜᱟᱱᱟ ᱠᱚᱣᱟᱜ ᱢᱩᱴᱷᱟᱹᱱ ᱨᱮ ᱮᱢ ᱦᱚᱪᱚ ᱞᱮᱫ ᱠᱚᱣᱟᱞᱮ᱾ ᱟᱠᱚ ᱦᱚᱸᱠᱚ ᱮᱢ ᱦᱚᱪᱚ ᱠᱮᱫᱟ ᱡᱮ ᱵᱟᱦᱟ ᱢᱟᱞᱟ ᱛᱮ ᱢᱤᱫ ᱛᱮ ᱦᱩᱭ ᱦᱚᱪᱚᱱ ᱵᱚᱱ ᱮᱢ ᱞᱟᱹᱜᱤᱫ, ᱡᱮᱦᱮᱛᱩ ᱠᱚ ᱦᱮᱡ ᱠᱟᱹᱭ ᱠᱟᱱᱟ᱾ ᱢᱤᱫᱴᱟᱝ ᱫᱩᱠᱠᱷᱚ ᱫᱚ ᱱᱚᱣᱟ ᱠᱟᱱᱟ, ᱚᱸᱰᱮ ᱦᱚᱸ ᱠᱤᱪᱷᱩ ᱠᱤᱪᱷᱩ ᱩᱱᱠᱩ ᱨᱮᱱ ᱯᱟᱨᱜᱟᱱᱟ ᱵᱟᱵᱟ ᱮᱢᱚᱱ ᱠᱚ ᱨᱚᱲ ᱠᱮᱫᱟ, ᱡᱟᱦᱟᱸᱭ ᱨᱟᱭᱥᱮᱱ ᱵᱟᱹᱵᱩ ᱚᱸᱰᱮᱱ ᱠᱚ ᱦᱚᱲ ᱜᱮᱠᱚ ᱵᱤᱛᱨᱤᱥ ᱮᱱᱟ ᱡᱮ ᱟᱯᱮ ᱫᱚ ᱢᱤᱫᱚᱜ ᱞᱟᱹᱜᱤᱫ ᱯᱮ ᱦᱮᱡ ᱠᱟᱱᱟ ᱥᱮ ᱡᱷᱚᱜᱽᱲᱟ ᱞᱟᱹᱜᱤᱫ ᱯᱮ ᱦᱮᱡ ᱠᱟᱱᱟ? ᱢᱮᱱᱠᱷᱟᱱ ᱩᱱᱨᱮ ᱚᱸᱰᱮ ᱠᱚ ᱯᱟᱨᱜᱟᱱᱟ ᱠᱚ ᱞᱟᱹᱭ ᱠᱮᱫᱟ ᱡᱮ ᱡᱟᱦᱟᱸᱭ ᱠᱚᱯᱮ ᱢᱤᱫᱚᱜ ᱞᱟᱹᱜᱤᱫ ᱯᱮ ᱦᱮᱡ ᱞᱮᱱᱟ ᱚᱱᱟ 27 ᱨᱮ ᱟᱜᱚᱥᱴ, ᱩᱱᱠᱩ ᱠᱚ ᱢᱮᱛᱟᱜ ᱠᱚᱣᱟ, "ᱵᱟᱹᱵᱩ, ᱱᱚᱣᱟ ᱠᱟᱛᱷᱟ ᱫᱚ ᱟᱞᱮ ᱵᱟᱞᱮ ᱢᱮᱛᱟᱢᱟ, ᱟᱯᱮ ᱥᱮᱫᱤᱱ ᱫᱚ᱾" ᱟᱫᱚ ᱩᱱᱠᱩᱣᱟᱜ ᱠᱟᱛᱷᱟ ᱵᱟᱨᱛᱷᱟ ᱟᱸᱡᱚᱢ ᱠᱟᱛᱮ ᱵᱳᱭᱫᱚᱱᱟᱛᱷ ᱵᱟᱹᱵᱩ ᱨᱚᱲ ᱜᱮ ᱵᱟᱭ ᱨᱚᱲ ᱞᱮᱫᱟ᱾ ᱨᱟᱭᱥᱮᱱ ᱮᱢᱚᱱᱮ ᱨᱚᱲ ᱠᱮᱫᱟ, ᱡᱟᱦᱟᱸ ᱫᱚ ᱢᱟᱱᱮ ᱟᱹᱰᱤ ᱵᱟᱹᱲᱤᱡ ᱠᱟᱛᱷᱟᱭ ᱨᱚᱲ ᱠᱮᱫᱟ᱾ ᱚᱱᱟ ᱫᱚ ᱢᱮᱥᱟ ᱨᱮᱱᱟᱜ ᱞᱚᱠᱠᱷᱚᱱ ᱜᱮ ᱵᱟᱝ ᱠᱟᱱᱟ ᱱᱚᱰᱮ ᱜᱮ᱾ ᱵᱟᱠᱷᱟᱱ ᱫᱚ ᱥᱮᱫᱤᱱ ᱜᱮ ᱢᱮᱥᱟ ᱫᱚᱠᱚ ᱢᱮᱥᱟ ᱠᱚᱜ ᱜᱮᱭᱟ, ᱡᱩᱫᱤ ᱱᱟᱯᱟᱭ ᱛᱮ ᱵᱮᱵᱚᱦᱟᱨ ᱠᱚ ᱫᱚᱦᱚ ᱞᱮᱠᱷᱟᱡ᱾ ᱢᱮᱱᱠᱷᱟᱱ ᱥᱮᱫᱤᱱ ᱵᱟᱠᱚ ᱫᱚᱦᱚ ᱫᱟᱲᱮ ᱠᱟᱣᱫᱟ ᱱᱟᱯᱟᱭ ᱛᱮᱫᱚ᱾ ᱥᱮᱫᱤᱱ ᱫᱚ ᱩᱱᱠᱩ ᱵᱟᱠᱚ ᱫᱚᱦᱚ ᱫᱟᱲᱮ ᱠᱟᱣᱫᱟ᱾ ᱟᱨ ᱦᱚᱞᱟ ᱢᱟᱦᱫᱮᱨ ᱡᱟᱦᱟᱸ ᱪᱷᱚᱵᱤ ᱨᱟᱠᱟᱵ ᱟᱠᱟᱱᱟ ᱫᱤᱥᱚᱢ ᱜᱚᱰᱮᱛ, ᱚᱱᱟ ᱫᱚ ᱫᱤᱥᱚᱢ ᱜᱚᱰᱮᱛ ᱟᱭᱟᱜ ᱣᱮᱴ ᱵᱟᱭ ᱫᱚᱦᱚ ᱫᱟᱲᱮ ᱠᱟᱣᱫᱟ, ᱟᱭᱟᱜ ᱵᱮᱵᱚᱦᱟᱨ ᱵᱟᱭ ᱫᱚᱦᱚ ᱫᱟᱲᱮ ᱠᱟᱣᱫᱟᱭ ᱟᱞᱮ ᱴᱷᱮᱱ᱾ ᱟᱞᱮ ᱢᱟ ᱵᱟᱭ ᱞᱟᱹᱭ ᱠᱟᱜ ᱞᱮᱭᱟ, ᱫᱤᱥᱚᱢ ᱯᱟᱨᱟᱱᱤᱠ ᱦᱚᱸ ᱵᱟᱭ ᱞᱟᱹᱭ ᱠᱟᱣᱫᱮᱭᱟ᱾ ᱟᱡ ᱢᱟ ᱪᱳᱠᱳ ᱪᱳᱠᱳ ᱛᱮ ᱩᱱᱠᱩᱭ ᱮᱲᱮ ᱠᱮᱫ ᱠᱚᱣᱟᱭ᱾ ᱡᱟᱦᱟᱸᱭ ᱠᱚ ᱢᱤᱫ ᱨᱮᱱᱟᱜ ᱠᱟᱛᱷᱟ ᱠᱚᱭ ᱢᱮᱛᱟᱜ ᱠᱚ ᱛᱟᱦᱮᱸ, "ᱦᱤᱡᱩᱜ ᱯᱮ", ᱪᱟᱞᱟᱣ ᱞᱮᱱᱟ ᱠᱚ, ᱩᱱᱠᱩᱭ ᱢᱮᱛᱟᱜ ᱠᱚ ᱛᱟᱦᱮᱸ, "ᱦᱤᱡᱩᱜ ᱯᱮ, ᱡᱷᱚᱛᱚᱧ ᱢᱮᱥᱟ ᱯᱮᱭᱟ, ᱟᱞᱮ ᱨᱮᱱ ᱦᱚᱸᱠᱚ ᱛᱟᱦᱮᱱᱟ, ᱟᱯᱮ ᱦᱚᱸᱠᱚ ᱛᱟᱦᱮᱱᱟ, ᱢᱮᱥᱟᱜ ᱟᱵᱚᱱ᱾" ᱢᱮᱱᱠᱷᱟᱱ ᱥᱤᱝ ᱫᱚ ᱡᱷᱚᱛᱚ ᱡᱟᱦᱟᱸᱭ ᱠᱚ ᱪᱟᱞᱟᱣ ᱞᱮᱱᱟ, ᱡᱷᱚᱛᱚᱭ ᱮᱲᱮ ᱟᱠᱟᱫ ᱠᱚᱣᱟᱭ, ᱩᱱᱠᱩᱭ ᱴᱷᱚᱠᱟᱣ ᱟᱠᱟᱫ ᱠᱚᱣᱟᱭ᱾ ᱩᱱᱠᱩ ᱫᱚᱠᱚ ᱴᱷᱚᱠᱟᱣ ᱥᱟᱹᱨᱤᱭᱮᱱᱟ᱾ ᱥᱮᱱ ᱠᱟᱛᱮ ᱪᱮᱫ ᱠᱚ ᱧᱮᱞ ᱠᱮᱫᱟ ᱱᱩᱠᱩ? ᱟᱡ ᱨᱮᱱ ᱡᱟᱦᱟᱸᱭ ᱠᱚ ᱪᱷᱩᱰᱟᱹᱨ ᱟᱠᱟᱱ ᱯᱟᱨᱜᱟᱱᱟ ᱵᱟᱵᱟ ᱠᱚ, ᱦᱮᱸ, ᱪᱷᱩᱰᱟᱹᱨ ᱟᱠᱟᱱ ᱜᱮᱭᱟ ᱠᱚ ᱛᱚ, ᱚᱱᱟ ᱛᱮᱜᱮ ᱛᱚ ᱢᱮᱥᱟ ᱞᱟᱹᱜᱤᱫ ᱠᱚ ᱪᱟᱞᱟᱣ ᱠᱟᱱᱟ᱾ ᱪᱷᱩᱰᱟᱹᱨ ᱟᱠᱟᱱ ᱛᱮᱜᱮ ᱛᱚ ᱚᱸᱰᱮ ᱢᱮᱥᱟ ᱞᱟᱹᱜᱤᱫ ᱠᱚ ᱪᱟᱞᱟᱣ ᱠᱟᱱᱟ ᱟᱞᱮᱭᱤᱡ ᱫᱤᱥᱚᱢ ᱜᱚᱰᱮᱛ ᱴᱷᱮᱱ᱾ ᱢᱮᱱᱠᱷᱟᱱ ᱟᱞᱮ ᱢᱟ ᱵᱟᱞᱮ ᱪᱷᱩᱰᱟᱹᱨ ᱠᱟᱱ, ᱟᱞᱮ ᱛᱚ ᱩᱠᱩᱨ ᱛᱚ ᱵᱟᱞᱮ ᱪᱟᱞᱟᱣ ᱠᱟᱱᱟ ᱟᱠᱚᱨᱮᱱ ᱯᱟᱨᱜᱟᱱᱟ ᱵᱟᱵᱟ ᱴᱷᱮᱱ, "ᱫᱮᱱ ᱢᱮᱥᱟ ᱞᱮᱯᱮ᱾" ᱟᱞᱮ ᱞᱮ ᱪᱟᱞᱟᱣ ᱠᱟᱱᱟ ᱠᱤ? ᱟᱞᱮ ᱨᱮᱱ ᱚᱠᱚᱭ ᱦᱚᱸ ᱢᱤᱫᱴᱟᱝ ᱯᱟᱨᱜᱟᱱᱟ ᱵᱟᱵᱟ ᱪᱟᱞᱟᱣ ᱠᱟᱱᱟᱭ ᱥᱮ ᱚᱠᱚᱭ ᱩᱱᱠᱩ ᱮᱴᱟᱜ ᱮᱴᱟᱜ ᱥᱚᱝᱜᱚᱴᱷᱚᱱ ᱥᱚᱸᱜᱮ ᱢᱮᱱᱟᱜ ᱠᱟᱜ ᱠᱚᱣᱟ ᱥᱮ ᱱᱩᱠᱩ ᱴᱷᱮᱱ ᱠᱚ ᱪᱟᱞᱟᱣ ᱠᱟᱱᱟ, ᱨᱟᱭᱥᱮᱱ ᱵᱟᱹᱵᱩ ᱴᱷᱮᱱ ᱞᱮ ᱪᱟᱞᱟᱣ ᱠᱟᱱᱟ, ᱥᱮ ᱵᱳᱭᱫᱚᱱᱟᱛᱷ ᱵᱟᱹᱵᱩ ᱴᱷᱮᱱ ᱞᱮ ᱪᱟᱞᱟᱣ ᱠᱟᱱᱟ, ᱥᱮ ᱚᱠᱚᱭ ᱢᱚᱱᱳᱨᱚᱧᱡᱚᱱ ᱵᱟᱹᱵᱩ ᱴᱷᱮᱱ ᱞᱮ ᱪᱟᱞᱟᱜ ᱠᱟᱱᱟ, "ᱢᱮᱥᱟ ᱞᱮᱯᱮ"? ᱪᱮᱫ ᱞᱟᱹᱜᱤᱫ ᱞᱮ ᱢᱮᱥᱟᱜᱼᱟ? ᱟᱞᱮ ᱜᱮ ᱛᱚᱞᱮ ᱟᱥᱚᱞ ᱠᱟᱱᱟ᱾ ᱛᱟᱦᱞᱮ ᱟᱠᱚ ᱟᱥᱚᱞ ᱵᱟᱝ ᱠᱟᱱ ᱠᱷᱟᱹᱛᱤᱨ ᱛᱮᱜᱮ ᱟᱠᱚ ᱟᱞᱮ ᱴᱷᱮᱱ ᱠᱚ ᱦᱮᱡ ᱟᱠᱟᱱᱟ, ᱟᱞᱮ ᱫᱤᱥᱚᱢ ᱜᱚᱰᱮᱛ ᱴᱷᱮᱱ ᱠᱚ ᱦᱮᱡ ᱟᱠᱟᱱᱟ᱾ ᱠᱤᱱᱛᱩ ᱫᱤᱥᱚᱢ ᱜᱚᱰᱮᱛ ᱵᱟᱵᱟ ᱪᱤᱠᱟᱹᱭᱟᱭ? ᱦᱮᱡ ᱠᱟᱱ ᱠᱷᱟᱱ ᱪᱮᱫ ᱮ ᱞᱟᱹᱭᱟ? ᱟᱡ ᱨᱮᱱ ᱢᱟ ᱵᱟᱠᱚ ᱪᱟᱞᱟᱜ, ᱟᱞᱮ ᱢᱟ ᱵᱟᱞᱮ ᱪᱟᱞᱟᱣ ᱟᱠᱟᱱ᱾ ᱩᱲᱤᱥᱥᱟ ᱯᱚᱱᱚᱛ ᱯᱟᱨᱜᱟᱱᱟ ᱱᱟᱨᱟᱭᱚᱱ ᱢᱩᱨᱢᱩ ᱦᱚᱸ ᱵᱟᱭ ᱪᱟᱞᱟᱣ ᱟᱠᱟᱱ, ᱡᱷᱟᱲᱠᱷᱚᱸᱰ ᱯᱚᱱᱚᱛ ᱯᱟᱨᱜᱟᱱᱟ ᱥᱟᱭᱨᱚᱢ ᱴᱩᱰᱩ ᱦᱚᱸ ᱵᱟᱭ ᱪᱟᱞᱟᱣ ᱟᱠᱟᱱ, ᱟᱞᱮ ᱯᱚᱪᱷᱤᱢ ᱵᱟᱝᱞᱟ ᱠᱷᱚᱱ ᱨᱚᱵᱤᱱ ᱴᱩᱰᱩ ᱦᱚᱸ ᱵᱟᱭ ᱪᱟᱞᱟᱣ ᱟᱠᱟᱱ᱾ ᱛᱟᱦᱞᱮ ᱪᱮᱫ ᱮ ᱪᱤᱠᱟᱹ ᱠᱚᱣᱟ? ᱟᱫᱚ ᱩᱱᱠᱩᱭ ᱴᱷᱚᱠᱟᱣ ᱠᱮᱫ ᱠᱚᱣᱟᱭ, ᱴᱷᱚᱠᱟᱣ ᱠᱮᱫ ᱠᱚᱣᱟᱭ ᱡᱮ ᱛᱮᱦᱮᱧ ᱠᱷᱚᱱ ᱫᱚ ᱢᱟᱞᱮ ᱢᱤᱫ ᱠᱮᱫ ᱯᱮᱭᱟ, ᱟᱭᱟᱜ ᱮᱠᱞᱟ ᱠᱟᱛᱷᱟ ᱛᱮ᱾ ᱱᱚᱣᱟ ᱫᱚ ᱟᱵᱚᱣᱟᱜ ᱥᱟᱶᱛᱟ ᱨᱮᱱᱟᱜ ᱟᱹᱨᱤ ᱫᱚ ᱵᱟᱝ ᱠᱟᱱᱟ᱾ ᱟᱵᱚ ᱟᱹᱰᱤ ᱢᱩᱨᱠᱷᱚᱭ ᱠᱟᱹᱢᱤ ᱠᱮᱫᱟᱭ᱾ ᱡᱟᱦᱟᱸᱭ ᱫᱤᱥᱚᱢ ᱜᱚᱰᱮᱛ ᱵᱟᱵᱟ, ᱡᱟᱦᱟᱸᱭ ᱤᱧᱤᱧ ᱥᱨᱚᱫᱷᱟᱭ ᱠᱮᱭᱟ, ᱡᱟᱦᱟᱸᱭ ᱤᱧᱤᱧ ᱠᱩᱥᱤᱭᱟᱭ ᱠᱮᱭᱟ ᱢᱚᱱᱮ ᱯᱨᱟᱱ ᱛᱮ, ᱛᱮᱦᱮᱧ ᱩᱱᱤ ᱟᱹᱰᱤ ᱢᱩᱨᱠᱷᱚᱭ ᱠᱟᱹᱢᱤ ᱠᱮᱫᱟᱭ᱾ ᱟᱡ ᱪᱮᱫᱟᱜ ᱮ ᱠᱟᱹᱢᱤ ᱠᱮᱫᱟ? ᱟᱡ ᱫᱚ ᱟᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱠᱟᱹᱢᱤ ᱠᱟᱹᱢᱤ ᱛᱮ ᱞᱟᱸᱜᱟ ᱟᱠᱟᱱᱟᱭ᱾ ᱟᱫᱚᱭ ᱡᱤᱨᱟᱹᱣᱮ ᱠᱷᱚᱡᱚᱜ ᱠᱟᱱᱟ, ᱡᱤᱨᱟᱹᱣ᱾ ᱟᱠᱚᱣᱟᱜ ᱨᱮᱦᱚᱸᱭ ᱠᱟᱹᱢᱤᱭᱟ ᱥᱮ ᱪᱮᱫ? ᱵᱟᱭ ᱠᱟᱹᱢᱤᱭᱟ᱾ ᱱᱚᱣᱟ ᱦᱚᱛᱮᱡ ᱛᱮᱜᱮ ᱟᱡ ᱮ ᱡᱤᱨᱟᱹᱜ ᱞᱟᱹᱜᱤᱫ ᱛᱮᱜᱮ ᱯᱟᱞᱮᱱ ᱛᱮᱦᱮᱧ ᱮ ᱞᱟᱹᱭ ᱠᱮᱫᱟ, "ᱢᱟ, ᱤᱧᱤᱧ ᱢᱤᱫ ᱦᱚᱪᱚᱭᱮᱫ ᱯᱮᱭᱟ᱾" ᱠᱟᱨᱚᱱ ᱯᱟᱞᱮᱱ ᱡᱟᱹᱱᱤᱡ ᱩᱲᱤᱥᱥᱟ ᱨᱮᱦᱚᱸ ᱯᱟᱞᱮᱱ ᱯᱟᱨᱜᱟᱱᱟ ᱵᱟᱵᱟ ᱠᱚ ᱵᱟᱠᱚ ᱜᱚᱲᱚᱣᱟᱭ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱥᱴᱮᱱᱰᱟᱨ, ᱚᱱᱟ ᱵᱟᱭ ᱫᱟᱲᱮ ᱠᱟᱣᱫᱟ᱾ ᱮᱴᱟᱜ ᱥᱚᱝᱜᱚᱴᱷᱚᱱ ᱟᱛᱮ ᱥᱴᱮᱱᱰᱟᱨ ᱞᱟᱹᱜᱤᱫ ᱮ ᱪᱮᱥᱴᱟ ᱟᱠᱟᱫᱟ, ᱵᱟᱝ ᱦᱩᱭᱩᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱟᱡ ᱱᱤᱡᱮᱭᱟᱜ ᱰᱟᱸᱰᱟ ᱠᱮᱴᱮᱡ ᱠᱟᱛᱮ ᱠᱟᱹᱢᱤᱭᱟᱭ, ᱚᱠᱚᱭᱟᱜ ᱥᱟᱯᱳᱨᱴ ᱵᱟᱭ ᱦᱟᱛᱟᱣᱟ᱾ ᱛᱚᱵᱮ ᱩᱱᱤ ᱥᱟᱯᱳᱨᱴ ᱮ ᱮᱢᱟ ᱠᱚᱣᱟᱭ᱾ ᱡᱟᱦᱟᱸᱭ ᱡᱟᱦᱟᱸᱭ ᱥᱚᱝᱜᱚᱴᱷᱚᱱ ᱠᱚ ᱟᱹᱰᱤ ᱫᱩᱠ ᱨᱮᱠᱚ ᱯᱟᱲᱟᱜᱼᱟ, ᱟᱹᱰᱤ ᱱᱟᱦᱟᱪᱟᱨ ᱨᱮᱠᱚ ᱯᱟᱲᱟᱜᱼᱟ, ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛᱭᱟᱱᱚᱱᱫᱚ ᱴᱷᱮᱱ ᱠᱚ ᱟᱠᱚ ᱠᱚ ᱨᱟᱜᱟ, ᱞᱟᱸᱫᱟᱭᱟ, ᱨᱟᱜᱟᱠᱚ, ᱥᱮᱠᱚ ᱟᱠᱚ ᱫᱟᱹᱵᱤ ᱠᱚ ᱫᱚᱦᱚᱭᱟ, ᱫᱮᱱ ᱜᱚᱲᱚ ᱟᱞᱮ ᱯᱮ, ᱡᱚᱛᱷᱟ ᱥᱚᱢᱚᱭ ᱡᱩᱫᱤ ᱞᱤᱧ ᱧᱮᱞᱟ ᱥᱚᱴᱷᱤᱠ ᱩᱱᱠᱩᱣᱟᱜ ᱯᱚᱫᱽᱫᱷᱚᱛᱤ ᱴᱷᱤᱠ ᱜᱮᱭᱟ, ᱩᱱᱠᱩ ᱜᱚᱲᱚ ᱫᱚᱨᱠᱟᱨ ᱠᱟᱱᱟ, ᱚᱱᱟ ᱡᱟᱭᱜᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 100 ᱵᱟᱨ ᱪᱮᱫᱟᱜ 1000 ᱵᱟᱨ ᱮ ᱜᱚᱲᱚ ᱟᱠᱚᱣᱟ᱾ ᱢᱮᱱᱠᱷᱟᱱ ᱚᱱᱟ ᱡᱟᱭᱜᱟ ᱨᱮ ᱟᱭᱟᱜ ᱪᱮᱫ ᱠᱚᱨᱟᱣ ᱨᱮᱱᱟᱜ ᱫᱤᱥᱚᱢ ᱜᱚᱰᱮᱛᱟᱜ ᱵᱟᱝ ᱛᱟᱦᱮᱸ ᱠᱟᱱ ᱠᱷᱟᱹᱛᱤᱨ ᱛᱮ ᱛᱮᱦᱮᱧ ᱩᱱᱤ ᱠᱚ ᱞᱟᱹᱭ ᱦᱚᱪᱚ ᱟᱠᱟᱫᱮᱭᱟ ᱯᱞᱮᱱ ᱠᱟᱛᱮ, "ᱟᱢ ᱱᱚᱣᱟ ᱱᱚᱣᱟ ᱞᱟᱹᱭ ᱢᱮ, 15-16 ᱛᱟᱹᱨᱤᱠᱷ ᱨᱮ ᱵᱚᱱᱫᱚ ᱠᱤᱫᱟᱹᱧ᱾" ᱟᱡ ᱵᱚᱱᱫᱚ ᱨᱮᱱ ᱫᱚ ᱚᱠᱚᱭ ᱠᱟᱱᱟᱭ? 15-16 ᱛᱟᱹᱨᱤᱠᱷ ᱢᱟ ᱟᱞᱮ ᱫᱤᱥᱚᱢ ᱯᱟᱨᱟᱱᱤᱠ ᱮ ᱦᱚᱦᱚ ᱟᱠᱟᱫᱟᱭ, ᱟᱡ ᱛᱚ ᱵᱟᱭ ᱦᱚᱦᱚ ᱟᱠᱟᱫᱟ᱾ ᱫᱤᱥᱚᱢ ᱯᱟᱨᱜᱟᱱᱟᱭ ᱛᱟᱦᱮᱸ ᱞᱮᱱᱠᱷᱟᱱ ᱟᱡ ᱫᱤᱥᱚᱢ ᱜᱚᱰᱮᱛ ᱮ ᱦᱚᱦᱚ ᱦᱚᱪᱚ ᱠᱮᱭᱟᱭ, ᱠᱤᱱᱛᱩ ᱫᱤᱥᱚᱢ ᱜᱚᱰᱮᱛ ᱵᱟᱹᱱᱩᱜ ᱟᱠᱟᱫᱮᱭᱟ, ᱫᱤᱥᱚᱢ ᱯᱟᱨᱜᱟᱱᱟ ᱵᱟᱹᱱᱩᱜ ᱟᱠᱟᱫᱮ ᱛᱮᱜᱮ ᱫᱤᱥᱚᱢ ᱜᱚᱰᱮᱛ ᱦᱚᱦᱚ ᱨᱮᱱᱟᱜ ᱮᱠᱛᱤᱭᱟᱨ ᱫᱚ ᱟᱡ ᱞᱮ ᱮᱢᱟᱫᱮ ᱛᱟᱦᱮᱸᱫ, ᱫᱤᱥᱚᱢ ᱯᱟᱨᱟᱱᱤᱠ ᱵᱟᱵᱟ᱾ ᱢᱮᱱᱠᱷᱟᱱ ᱫᱤᱥᱚᱢ ᱯᱟᱨᱟᱱᱤᱠ ᱵᱟᱵᱟ ᱟᱡ ᱜᱮ ᱜᱚᱴᱟ ᱦᱚᱦᱚ ᱠᱟᱛᱮ ᱟᱡ ᱮ ᱫᱩᱲᱩᱵ ᱠᱮᱫ ᱞᱮᱭᱟ᱾ ᱟᱞᱳᱪᱚᱱᱟ ᱠᱟᱛᱮ ᱛᱮᱦᱮᱧ ᱟᱞᱮ ᱥᱮᱱᱴᱨᱟᱞ ᱠᱚᱢᱤᱴᱤ ᱛᱮᱦᱮᱧ ᱱᱚᱰᱮ 15-16 ᱦᱩᱭᱩᱜ ᱠᱟᱱᱟ᱾ ᱛᱟᱦᱞᱮ ᱟᱡ ᱦᱚᱦᱚ ᱨᱮᱱ ᱪᱮᱞᱮ ᱵᱟᱝ ᱠᱟᱱᱟᱭ, ᱟᱨ ᱟᱡ ᱜᱮᱞᱮ ᱱᱮᱣᱛᱟ ᱠᱟᱫᱮᱭᱟ, ᱵᱚᱨᱚᱱ ᱦᱤᱡᱩᱜ ᱢᱮ, ᱟᱡ ᱮ ᱦᱮᱸ ᱟᱠᱟᱫᱟᱭ᱾ ᱢᱮᱱᱠᱷᱟᱱ ᱫᱩᱨᱵᱷᱟᱜᱽᱜᱚ ᱵᱚᱥᱚᱛᱚ ᱩᱱᱤ ᱫᱚ ᱟᱡ ᱮ ᱞᱟᱹᱭ ᱠᱮᱫᱟ, 15-16 ᱫᱤᱱ ᱛᱷᱩᱠᱟᱹᱢ ᱠᱮᱫᱟ᱾ ᱵᱟᱝ ᱦᱩᱭᱩᱜᱼᱟ, ᱵᱟᱝ ᱜᱟᱱ ᱟᱠᱟᱱᱟ ᱫᱤᱥᱚᱢ ᱜᱚᱰᱮᱛ ᱵᱟᱵᱟ᱾ ᱢᱮᱱᱠᱷᱟᱱ ᱛᱮᱦᱮᱧ ᱠᱷᱚᱱ ᱫᱚ ᱟᱢ ᱫᱚ ᱥᱟᱹᱨᱤᱜᱮ ᱟᱢ ᱟᱞᱮᱭᱤᱡ ᱫᱤᱥᱚᱢ ᱜᱚᱰᱮᱛ ᱵᱟᱵᱟᱢ ᱛᱟᱦᱮᱸ ᱫᱟᱲᱮᱭᱟᱜᱼᱟ ᱥᱮ ᱵᱟᱝ, ᱚᱱᱟ ᱦᱚᱸ ᱯᱟᱞᱮᱱ ᱥᱮᱱᱴᱨᱟᱞ ᱠᱚᱢᱤᱴᱤ ᱠᱚ ᱩᱭᱦᱟᱹᱨ ᱵᱷᱟᱵᱽᱱᱟᱭᱟ᱾ ᱟᱸᱡᱚᱢ ᱠᱤᱫᱟᱹᱧ ᱵᱟᱝᱢᱟ ᱫᱤᱥᱚᱢ ᱯᱟᱨᱟᱱᱤᱠ ᱥᱳᱠᱳᱡᱽ ᱟᱠᱟᱫᱮᱭᱟᱭ᱾ ᱚᱱᱟ ᱥᱚᱴᱷᱤᱠ ᱩᱛᱛᱚᱨ ᱵᱟᱭ ᱮᱢᱟᱭ ᱠᱷᱟᱱ ᱥᱟᱥᱯᱮᱱᱰ ᱦᱚᱸᱭ ᱫᱟᱲᱮᱭᱟᱭᱟ᱾ ᱚᱱᱟ ᱯᱟᱣᱟᱨ ᱫᱚ ᱢᱮᱱᱟᱜ ᱛᱟᱭᱟ ᱫᱤᱥᱚᱢ ᱯᱟᱨᱟᱱᱤᱠ ᱵᱟᱵᱟᱣᱟᱜ᱾ ᱟᱨ ᱡᱟᱦᱟᱸᱭ ᱠᱚᱠᱚ ᱚᱸᱰᱮ ᱠᱷᱚᱱ ᱟᱨᱚ ᱠᱤᱪᱷᱩ ᱠᱤᱪᱷᱩ ᱠᱚ ᱞᱟᱹᱭ ᱟᱠᱟᱫᱟ, ᱪᱷᱩᱰᱟᱹᱨ ᱯᱟᱨᱜᱟᱱᱟ ᱠᱚ ᱡᱮᱞᱮ ᱢᱮᱥᱟᱭᱮᱱᱟ᱾ ᱱᱟᱯᱟᱭ ᱜᱮ, ᱢᱮᱥᱟᱭᱮᱱᱟ ᱯᱮ, ᱠᱟᱹᱢᱤ ᱛᱟᱵᱚᱱ ᱯᱮ, ᱥᱟᱶᱛᱟ ᱨᱮᱱᱟᱜ ᱠᱟᱹᱢᱤ ᱛᱟᱵᱚᱱ ᱯᱮ, ᱱᱟᱯᱟᱭ ᱨᱮᱱᱟᱜ ᱠᱟᱹᱢᱤ ᱛᱟᱵᱚᱱ ᱯᱮ᱾ ᱛᱚᱵᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱯᱮᱰ ᱟᱨ ᱞᱳᱜᱳ ᱫᱚ ᱟᱞᱚᱯᱮ ᱵᱮᱵᱚᱦᱟᱨ ᱛᱟᱵᱚᱱᱟ᱾ ᱡᱩᱫᱤ ᱯᱮ ᱵᱮᱵᱚᱦᱟᱨ ᱠᱷᱟᱜ ᱯᱮ, ᱛᱤᱱ ᱡᱟᱭᱜᱟ ᱠᱚ ᱟᱴᱚᱠ ᱠᱟᱱᱟ ᱯᱮ ᱟᱸᱡᱚᱢ ᱫᱟ, ᱟᱯᱮ ᱯᱮ ᱵᱟᱲᱟᱭᱟ᱾ ᱦᱟᱹᱛᱤᱱᱤ ᱨᱮᱦᱚᱸ ᱯᱮ ᱟᱴᱚᱠ ᱟᱠᱟᱱᱟ, ᱚᱸᱰᱮ ᱵᱟᱯᱮ ᱠᱚᱨᱟᱣ ᱫᱟᱲᱮ ᱠᱟᱣᱫᱟ᱾ ᱡᱟᱦᱟᱸ ᱨᱮᱜᱮ ᱠᱚ ᱪᱟᱞᱟᱜ ᱠᱟᱱᱟ, ᱚᱱᱟ ᱯᱮ ᱠᱚ ᱚᱸᱰᱮ ᱠᱚ ᱥᱟᱦᱟᱭᱮᱫ ᱯᱮᱭᱟ᱾ ᱵᱟᱸᱠᱩᱲᱟ ᱨᱮᱦᱚᱸ ᱠᱚ ᱚᱪᱚᱜ ᱠᱮᱫ ᱛᱟᱯᱮᱭᱟ ᱚᱱᱟ ᱧᱩᱛᱩᱢ᱾ ᱟᱯᱮ ᱧᱩᱛᱩᱢ ᱛᱮ ᱟᱞᱚᱯᱮ ᱵᱮᱵᱚᱦᱟᱨᱟ᱾ ᱟᱯᱮ ᱡᱟᱦᱟᱸ ᱮᱴᱟᱜ ᱮᱴᱟᱜ ᱧᱩᱛᱩᱢ ᱢᱮᱱᱟᱜ ᱛᱟᱯᱮᱭᱟ, ᱚᱠᱟᱨᱮ ᱡᱮᱜᱮᱛ ᱡᱟᱠᱟᱛ, ᱚᱠᱟᱨᱮ ᱟᱨ ᱠᱚ ᱪᱮᱫ ᱪᱮᱫ ᱠᱚᱯᱮ ᱧᱩᱛᱩᱢ ᱟᱠᱟᱫᱟ, ᱚᱱᱟ ᱵᱮᱵᱚᱦᱟᱨ ᱯᱮ, ᱫᱚᱢᱮ ᱠᱟᱹᱢᱤ ᱯᱮ ᱥᱟᱶᱛᱟ ᱨᱮᱱᱟᱜ, ᱟᱞᱮᱭᱟᱜ ᱢᱟ ᱠᱳᱱᱳ ᱚᱥᱩᱵᱤᱫᱷᱟ ᱵᱟᱹᱱᱩᱜᱼᱟ᱾ ᱟᱯᱮ ᱚᱱᱟ ᱧᱩᱛᱩᱢ ᱛᱮᱜᱮ ᱟᱯᱮ ᱡᱟᱱᱟᱢ ᱠᱷᱚᱱ ᱜᱩᱡᱩᱜ ᱫᱷᱟᱹᱵᱤᱡ ᱟᱵᱚᱣᱟᱜ ᱥᱟᱶᱛᱟ ᱨᱮᱱᱟᱜ ᱡᱟᱦᱟᱸ ᱢᱮᱱᱟᱜ ᱠᱟᱹᱢᱤ ᱯᱮ, ᱚᱥᱩᱵᱤᱫᱷᱟ ᱵᱟᱹᱱᱩᱜᱼᱟ᱾ ᱥᱟᱶᱛᱟ ᱨᱮᱱᱟᱜ ᱠᱟᱹᱢᱤ ᱛᱮᱫᱚ ᱚᱠᱚᱭᱟᱜ ᱦᱚᱸ ᱚᱥᱩᱵᱤᱫᱷᱟ ᱵᱟᱹᱱᱩᱜᱼᱟ᱾ ᱥᱩᱫᱷᱩ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱧᱩᱛᱩᱢ ᱛᱮ ᱟᱞᱚᱯᱮ ᱵᱮᱵᱚᱦᱟᱨᱟ᱾ ᱪᱮᱫᱟᱜ ᱥᱮ ᱚᱱᱟ ᱫᱚ ᱨᱮᱡᱤᱥᱴᱨᱮᱥᱚᱱ ᱟᱠᱟᱱᱟ᱾ ᱡᱟᱦᱟᱸᱭ ᱵᱟᱵᱟ ᱦᱚᱲᱮ ᱞᱟᱹᱞᱟᱹᱭ ᱫᱟ, ᱥᱩᱯᱨᱤᱢ ᱠᱳᱨᱴ ᱨᱮᱱᱟᱜ ᱠᱟᱛᱷᱟᱭ ᱞᱟᱹᱭ ᱠᱮᱫᱟ ᱱᱚᱨᱮᱥ ᱵᱟᱹᱵᱩ ᱥᱮ ᱪᱮᱫ, ᱡᱮ ᱟᱵᱚᱣᱟᱜ ᱫᱚ ᱨᱮᱡᱤᱥᱴᱨᱮᱥᱚᱱ ᱵᱟᱝ ᱜᱟᱱᱚᱜᱼᱟ᱾ ᱟᱹᱰᱤ ᱪᱮᱦᱨᱟᱭ ᱞᱟᱹᱭ ᱠᱮᱫᱟ, ᱦᱮᱸ, ᱜᱟᱱᱚᱜᱼᱟ ᱥᱮ ᱵᱟᱝ ᱜᱟᱱᱚᱜᱼᱟ, ᱟᱡ ᱮ ᱞᱟᱹᱭ ᱠᱮᱫᱟ, ᱟᱡ ᱮ ᱵᱟᱲᱟᱭ ᱠᱟᱫᱟ, ᱠᱤᱱᱛᱩ ᱵᱟᱝ ᱟᱹᱯᱟᱹᱭ᱾ ᱛᱟᱦᱞᱮ ᱵᱟᱝ ᱡᱩᱫᱤ ᱜᱟᱱᱚᱜ ᱠᱷᱟᱱ, ᱛᱮᱦᱮᱧ ᱵᱷᱟᱨᱚᱛ ᱥᱚᱨᱠᱟᱨ ᱪᱮᱫᱟᱜ ᱨᱮᱡᱤᱥᱴᱨᱮᱥᱚᱱ ᱮ ᱮᱢ ᱠᱮᱫᱟ? ᱛᱮᱦᱮᱧ ᱱᱟᱭ ᱥᱳᱥᱟᱭᱴᱤ ᱨᱮᱡᱤᱥᱴᱨᱮᱥᱚᱱ ᱱᱟᱢᱵᱟᱨ ᱵᱷᱩᱞ ᱠᱟᱛᱮ ᱠᱚ ᱮᱢ ᱠᱟᱫᱟ᱾ ᱛᱟᱦᱞᱮ ᱞᱳᱜᱳ ᱡᱟᱦᱟᱸ ᱟᱯᱮ ᱢᱮᱫ ᱨᱮ ᱡᱷᱟᱞᱠᱟᱜ ᱠᱟᱱᱟ, ᱞᱳᱜᱳ ᱤᱱᱰᱤᱭᱟᱱ ᱥᱚᱨᱠᱟᱨᱟᱜ ᱪᱷᱟᱯ ᱢᱮᱱᱟᱜ ᱟᱠᱟᱫᱟ, ᱡᱟᱦᱟᱸ ᱫᱚ ᱨᱮᱡᱤᱥᱴᱨᱮᱥᱚᱱ ᱢᱮᱱᱟᱜ ᱟᱠᱟᱫᱟ᱾ ᱞᱳᱜᱳ ᱫᱚ ᱞᱟᱦᱟ ᱛᱮᱫᱚ ᱵᱟᱝ ᱨᱮᱡᱤᱥᱴᱨᱮᱥᱚᱱᱚᱜᱼᱟ, ᱡᱚᱛᱚᱠᱷᱚᱱ ᱥᱳᱥᱟᱭᱴᱤ ᱨᱮᱡᱤᱥᱴᱨᱮᱥᱚᱱ ᱱᱟᱢᱵᱟᱨ ᱵᱟᱭ ᱧᱟᱢᱟ, ᱟᱢ ᱛᱚᱛᱚᱠᱷᱚᱱ ᱞᱳᱜᱳ ᱵᱟᱝ ᱨᱮᱡᱤᱥᱴᱨᱮᱥᱚᱱᱚᱜᱼᱟ᱾ ᱱᱚᱣᱟ ᱞᱳᱜᱳ ᱨᱮᱡᱤᱥᱴᱟᱨ ᱫᱚ ᱚᱞ ᱤᱱᱰᱤᱭᱟ ᱨᱮ ᱦᱩᱭ ᱟᱠᱟᱱᱟ, ᱥᱟᱨᱟ ᱵᱷᱟᱨᱚᱛ ᱨᱮᱫᱚ ᱵᱟᱝ, ᱥᱟᱨᱟ ᱯᱨᱤᱛᱷᱤᱵᱤ ᱨᱮ ᱱᱚᱣᱟ ᱞᱳᱜᱳ ᱚᱠᱚᱭ ᱦᱚᱸ ᱵᱟᱠᱚ ᱧᱟᱢᱟ᱾ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱞᱳᱜᱳ ᱠᱟᱱᱟ᱾ ᱛᱟᱭ ᱚᱱᱟ ᱱᱚᱨᱮᱥ ᱵᱟᱹᱵᱩᱧ ᱢᱮᱛᱟᱢ ᱠᱟᱱᱟ, ᱱᱚᱣᱟ ᱠᱟᱴᱟᱣ ᱨᱮᱱᱟᱜ ᱡᱩᱫᱤ ᱠᱷᱚᱢᱚᱛᱟ ᱢᱮᱱᱟᱜ ᱠᱷᱟᱱ, ᱟᱢ ᱫᱚ ᱦᱟᱭ ᱠᱳᱨᱴ ᱪᱮᱫᱟᱜ, ᱥᱩᱯᱨᱤᱢ ᱠᱳᱨᱴ ᱨᱮ ᱪᱟᱞᱟᱜ ᱛᱟᱵᱚᱱ ᱢᱮ᱾ ᱟᱨ ᱡᱩᱫᱤ ᱵᱚᱱ ᱠᱟᱴᱟᱣ ᱦᱚᱪᱚ ᱫᱟᱲᱮᱭᱟᱜ ᱠᱷᱟᱱ, ᱥᱮ ᱟᱢᱮᱢ ᱠᱟᱴᱟᱣ ᱫᱟᱲᱮᱭᱟᱜ ᱠᱷᱟᱱ, ᱛᱟᱦᱚᱞᱮ ᱤᱧ ᱰᱟᱠᱛᱟᱨ ᱮᱢ ᱥᱚᱨᱮᱱ ᱦᱚᱸ ᱤᱧ ᱟᱢᱟᱜ ᱫᱚᱞ ᱨᱤᱧ ᱛᱟᱦᱮᱱᱟ, ᱱᱚᱨᱮᱥ ᱵᱟᱹᱵᱩ᱾ ᱛᱟᱭ ᱱᱚᱨᱮᱥ ᱵᱟᱹᱵᱩ, ᱡᱚᱦᱟᱨ ᱜᱮ, ᱟᱢ ᱥᱚᱸᱜᱮ ᱤᱧ ᱨᱚᱯᱚᱲ ᱟᱠᱟᱱᱟ, ᱟᱹᱰᱤ ᱵᱟᱨ ᱤᱧᱟᱹᱜ ᱵᱚᱠᱛᱚᱵᱚ ᱦᱚᱸᱢ ᱟᱸᱡᱚᱢ ᱟᱠᱟᱫ ᱛᱤᱧᱟ ᱟᱯᱮᱭᱟᱜ ᱳᱰᱤᱥᱟ ᱨᱮ᱾ ᱥᱟᱶᱛᱟ ᱨᱮᱱᱟᱜ ᱜᱤᱧ ᱨᱚᱲ ᱟᱠᱟᱫᱟ᱾ ᱟᱢᱟᱜ ᱢᱚᱧᱪᱚ ᱨᱮ ᱢᱤᱫ ᱛᱮ ᱫᱩᱲᱩᱵ ᱠᱟᱛᱮ ᱞᱟᱝ ᱨᱚᱲ ᱟᱠᱟᱫᱟ᱾ ᱟᱢ ᱦᱚᱸ ᱵᱷᱟᱜᱮ ᱴᱷᱤᱠᱤᱧ ᱪᱤᱱᱦᱟᱹᱣ ᱢᱮᱭᱟ ᱱᱚᱨᱮᱥ ᱵᱟᱹᱵᱩ, ᱤᱧ ᱦᱚᱸ ᱟᱢᱤᱧ ᱠᱩᱥᱤᱭᱟᱢᱟ᱾ ᱢᱮᱱᱠᱷᱟᱱ ᱟᱢ ᱱᱮᱥᱱᱟᱞ ᱡᱟᱦᱟᱸ ᱠᱟᱣᱩᱱᱥᱤᱞ ᱨᱮᱱ ᱢᱤᱫᱴᱟᱝ ᱯᱚᱫᱽ ᱨᱮ ᱢᱮᱱᱟᱢ ᱛᱟᱞᱟᱝᱟ, ᱡᱟᱠ, ᱟᱢᱟᱜ ᱱᱮᱥᱱᱟᱞ ᱠᱟᱣᱩᱱᱥᱤᱞ ᱯᱚᱫᱽ ᱨᱮ ᱛᱤᱥ ᱚᱠᱟ ᱠᱚᱨᱮᱢ ᱢᱤᱴᱤᱝ ᱠᱟᱫᱟ, ᱚᱱᱟ ᱨᱮᱫᱚ ᱤᱧ ᱫᱚ ᱵᱟᱹᱧ ᱥᱮᱱ ᱠᱟᱱ ᱛᱟᱵᱚᱱᱟ᱾ ᱢᱮᱱᱠᱷᱟᱱ ᱛᱮᱦᱮᱧ ᱥᱟᱶᱛᱟ ᱞᱟᱹᱜᱤᱫ ᱛᱮ ᱡᱷᱚᱛᱚ ᱥᱚᱝᱜᱚᱴᱷᱚᱱ ᱜᱮᱵᱚᱱ ᱠᱟᱹᱢᱤ ᱠᱟᱱᱟ, ᱧᱩᱛᱩᱢ ᱛᱟᱵᱚᱱ ᱵᱷᱤᱱᱟᱹ ᱵᱷᱤᱱᱟᱹ᱾ ᱢᱮᱱᱠᱷᱟᱱ ᱟᱹᱞᱤᱧ ᱫᱤᱥᱚᱢ ᱜᱚᱰᱮᱛ ᱡᱟᱦᱟᱸ ᱯᱮ ᱨᱚᱲ ᱦᱚᱪᱚ ᱠᱮᱫᱮᱭᱟ, ᱱᱚᱣᱟ ᱫᱚ ᱢᱚᱱᱮ ᱫᱚᱦᱚ ᱠᱟᱜ ᱯᱮ, ᱟᱯᱮ ᱜᱮ ᱴᱷᱚᱠᱟᱣ ᱠᱮᱫ ᱯᱮᱭᱟᱭ᱾ ᱮᱠᱫᱚᱢ ᱟᱯᱮ᱾ ᱟᱨ ᱢᱤᱫᱴᱟᱝ ᱠᱟᱛᱷᱟ, ᱟᱨ ᱢᱤᱫᱴᱟᱝ ᱠᱟᱛᱷᱟ, ᱛᱮᱦᱮᱧ ᱟᱯᱮ ᱯᱮ, ᱟᱞᱮ ᱫᱤᱥᱚᱢ ᱜᱚᱰᱮᱛ ᱮ ᱞᱟᱹᱭ ᱟᱠᱟᱫᱟ ᱡᱮ ᱨᱚᱵᱤᱱ ᱴᱩᱰᱩ ᱫᱚ ᱨᱟᱡᱽ ᱟᱹᱨᱤ ᱨᱮᱱ ᱢᱤᱫᱴᱟᱝ ᱥᱚᱢᱯᱟᱫᱚᱠ ᱠᱟᱱᱟᱭ᱾ ᱦᱮᱸ, ᱮᱠᱫᱚᱢ ᱠᱟᱱᱟᱭ᱾ ᱥᱟᱹᱨᱤ ᱠᱟᱛᱷᱟ ᱜᱮ ᱞᱟᱹᱭ ᱟᱠᱟᱫᱟᱭ᱾ ᱢᱮᱱᱠᱷᱟᱱ ᱚᱱᱟ ᱫᱚ ᱫᱤᱥᱚᱢ ᱯᱟᱨᱜᱟᱱᱟ ᱵᱟᱵᱟ ᱛᱟᱦᱮᱱ ᱨᱮᱜᱮ ᱨᱚᱵᱤᱱ ᱴᱩᱰᱩ ᱫᱚ ᱨᱟᱡᱽ ᱟᱹᱨᱤ ᱨᱮ ᱢᱤᱫᱴᱟᱝ ᱥᱚᱢᱯᱟᱫᱚᱠ ᱠᱚ ᱫᱚᱦᱚ ᱟᱠᱟᱫᱮᱭᱟ᱾ ᱪᱮᱫᱟᱜ ᱠᱚ ᱫᱚᱦᱚ ᱟᱠᱟᱫᱮᱭᱟ ᱟᱨ ᱪᱮᱫᱟᱜ ᱨᱚᱵᱤᱱ ᱴᱩᱰᱩ ᱢᱮᱱᱟᱭᱟ, ᱚᱱᱟ ᱫᱚ ᱫᱤᱥᱚᱢ ᱜᱚᱰᱮᱛ, ᱫᱤᱥᱚᱢ ᱯᱟᱨᱜᱟᱱᱟ ᱵᱟᱵᱟ ᱵᱷᱟᱜᱮ ᱴᱷᱤᱠᱮ ᱠᱩᱞᱤ ᱠᱟᱫᱮᱭᱟ, ᱫᱤᱥᱚᱢ ᱯᱟᱨᱜᱟᱱᱟ ᱵᱟᱵᱟ ᱦᱚᱸᱭ ᱞᱟᱹᱭ ᱠᱟᱣᱫᱮ ᱜᱮᱭᱟ, ᱤᱧᱤᱧ ᱟᱸᱡᱚᱢ ᱟᱠᱟᱫᱟ᱾ ᱛᱟᱦᱞᱮ ᱫᱤᱥᱚᱢ ᱜᱚᱰᱮᱛ ᱵᱟᱵᱟ ᱞᱟᱹᱭᱫᱟ, ᱟᱵᱚᱣᱟᱜ ᱫᱚ ᱨᱟᱡᱽᱟᱹᱨᱤ ᱵᱟᱝ ᱜᱟᱱᱚᱜᱼᱟ᱾ ᱟᱹᱰᱤ ᱡᱚᱛᱷᱟᱛ ᱠᱟᱛᱷᱟ ᱠᱟᱱᱟ, ᱨᱟᱡᱽᱟᱹᱨᱤ ᱵᱟᱝ ᱜᱟᱱᱚᱜᱼᱟ᱾ ᱛᱚ ᱨᱟᱡᱽᱟᱹᱨᱤ ᱨᱚᱵᱤᱱ ᱴᱩᱰᱩ ᱠᱚᱨᱟᱣᱮᱫ ᱛᱮᱜᱮ ᱠᱤ ᱱᱩᱱᱟᱹᱜ ᱮᱯᱮᱨᱦᱮᱸᱰᱮᱡ ᱦᱩᱭᱩᱜ ᱠᱟᱱᱟ? ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱫᱤᱥᱚᱢ ᱯᱟᱨᱜᱟᱱᱟ ᱛᱟᱹᱨᱤ ᱨᱮ ᱡᱟᱦᱟᱸ ᱢᱮᱱᱟᱜ ᱞᱮᱭᱟ, ᱩᱠᱩᱨ ᱛᱚ ᱨᱚᱵᱤᱱ ᱴᱩᱰᱩ ᱨᱟᱡᱽᱟᱹᱨᱤ ᱠᱚᱨᱟᱣ ᱨᱮᱦᱚᱸ ᱟᱞᱮᱭᱟᱜ ᱛᱚ ᱠᱳᱱᱳ ᱮᱴᱠᱮᱴᱚᱬᱮ ᱵᱟᱝ ᱦᱩᱭᱩᱜ ᱠᱟᱱᱟ ᱯᱚᱥᱪᱤᱢ ᱵᱟᱝᱞᱟ ᱨᱮ᱾ ᱡᱟᱦᱟᱸᱭ ᱠᱚ ᱪᱷᱩᱰᱟᱹᱨ ᱟᱠᱟᱱᱟ ᱩᱱᱠᱩ ᱪᱮᱫᱟᱜ ᱦᱟᱹᱥᱩᱭᱮᱫ ᱠᱚᱣᱟ? ᱵᱮᱥ ᱛᱚ ᱠᱚ ᱠᱟᱹᱢᱤ ᱠᱟᱱᱟ ᱧᱩᱛᱩᱢ ᱯᱟᱞᱴᱟᱣ ᱠᱟᱛᱮ᱾ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱠᱚᱨᱟᱣ ᱠᱮᱫᱟ᱾ ᱚᱸᱰᱮᱱᱤᱡ ᱢᱤᱫᱴᱟᱝ ᱢᱚᱱᱚᱨᱚᱧᱡᱚᱱ ᱢᱩᱨᱢᱩ, ᱡᱟᱦᱟᱸ ᱫᱚ ᱜᱷᱟᱴᱟᱞ ᱛᱚᱞᱞᱟᱴ ᱨᱮ ᱱᱤᱛ ᱦᱚᱸ ᱡᱮᱞ ᱨᱮᱠᱚ ᱠᱷᱟᱴᱟᱣᱮ ᱠᱟᱱᱟ, ᱢᱚᱱᱳᱨᱚᱧᱡᱚᱱ ᱢᱩᱨᱢᱩ ᱪᱮ ᱥᱚᱨᱮᱱ ᱠᱟᱱᱟᱭ, ᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱩᱱᱤ ᱜᱤᱫᱽᱨᱟᱹ ᱵᱟᱪᱪᱷᱟ ᱜᱤᱫᱽᱨᱟᱹ ᱠᱟᱱᱟᱭ, ᱩᱱᱤᱭᱟᱜ ᱵᱷᱚᱵᱤᱥᱥᱚᱛ ᱢᱮᱱᱟᱜ ᱛᱟᱭᱟ᱾ ᱛᱮᱦᱮᱧ ᱩᱱᱤ ᱡᱮᱞ ᱨᱮ ᱠᱷᱟᱴᱟᱜ ᱠᱟᱱᱟᱭ᱾ ᱩᱠᱩᱨ ᱛᱚ, ᱩᱱᱠᱩ ᱫᱚ ᱨᱟᱡᱽᱟᱹᱨᱤ ᱫᱚ ᱵᱟᱝ ᱠᱟᱱᱟ ᱠᱚ᱾ ᱛᱟᱦᱞᱮ ᱩᱱᱤ ᱪᱮᱫᱟᱜ ᱵᱟᱠᱚ ᱚᱣᱟᱨ ᱫᱟᱲᱮᱭᱟᱭ ᱠᱟᱱᱟ? ᱪᱮᱫ ᱞᱟᱹᱜᱤᱫ ᱟᱠᱚ ᱠᱚ ᱪᱮᱫ ᱠᱚ ᱮᱯᱮᱨᱦᱮᱸᱰᱮᱡᱚᱜ ᱠᱟᱱᱟ? ᱛᱮᱦᱮᱧ ᱟᱠᱚ ᱢᱮᱫᱤᱱᱤᱯᱩᱨ, ᱵᱟᱝᱦᱟᱹᱴᱤ ᱢᱮᱫᱤᱱᱤᱯᱩᱨ ᱨᱮ ᱢᱤᱫᱴᱟᱝ ᱯᱟᱨᱜᱟᱱᱟ ᱢᱤᱴᱷᱩᱱ, ᱩᱱᱤ ᱦᱚᱸ ᱡᱮᱞᱮ ᱠᱷᱟᱴᱟᱜ ᱠᱟᱱᱟ᱾ ᱩᱱᱤ ᱫᱚ ᱟᱞᱮᱭᱟᱜ ᱫᱚᱞ ᱨᱮ ᱵᱟᱭ ᱛᱟᱦᱮᱸ ᱠᱟᱱᱟ᱾ ᱱᱩᱭ ᱦᱚᱸ ᱟᱞᱮᱭᱟᱜ ᱫᱚᱞ ᱨᱮ, ᱢᱚᱱᱳᱨᱚᱧᱡᱚᱱ ᱵᱟᱹᱵᱩ ᱦᱚᱸ ᱟᱞᱮᱭᱟᱜ ᱫᱚᱞ ᱨᱮ ᱵᱟᱭ ᱛᱟᱦᱮᱸ ᱠᱟᱱᱟ᱾ ᱛᱮᱦᱮᱧ ᱱᱩᱠᱩ ᱞᱟᱹᱜᱤᱫ ᱚᱠᱚᱭ ᱠᱚ ᱪᱟᱞᱟᱜ ᱠᱟᱱᱟ, ᱚᱠᱚᱭ ᱪᱮᱫ ᱠᱚ ᱪᱤᱠᱟᱹᱭᱮᱫᱟ? ᱟᱠᱚᱨᱮᱱ ᱜᱮ ᱪᱮᱫᱟᱜ ᱠᱚ ᱥᱟᱺᱜᱤᱧᱚᱜ ᱠᱟᱱᱟ? ᱟᱠᱚ ᱢᱚᱫᱽᱫᱷᱮ ᱜᱮ ᱪᱮᱫᱟᱜ ᱠᱚ ᱮᱯᱮᱨᱦᱮᱸᱰᱮᱡ ᱠᱟᱱᱟ? ᱟᱠᱚ ᱢᱟ ᱨᱟᱡᱽᱱᱤᱛᱤ ᱵᱟᱠᱚ ᱠᱚᱨᱟᱣᱮᱫ᱾ ᱛᱟᱦᱞᱮ ᱪᱮᱫᱟᱜ ᱛᱟᱦᱞᱮ ᱟᱠᱚ ᱨᱟᱡᱽᱟᱹᱨᱤ ᱵᱟᱝ ᱠᱚᱨᱟᱣ ᱠᱟᱛᱮ ᱟᱠᱚ ᱪᱮᱫᱟᱜ ᱠᱚ ᱛᱮᱦᱮᱧ ᱠᱚ ᱟᱨᱦᱚᱸ ᱠᱚ ᱵᱟᱨ ᱵᱷᱟᱜᱚᱜ ᱠᱟᱱᱟ? ᱚᱱᱟ ᱠᱩᱠᱞᱤᱧ ᱫᱚᱦᱚᱭᱮᱫᱟ᱾ ᱛᱮᱦᱮᱧ ᱜᱷᱟᱴᱟᱞ ᱛᱚᱞᱞᱟᱴ ᱯᱟᱨᱜᱟᱱᱟ ᱵᱟᱵᱟ ᱢᱚᱱᱳᱨᱚᱧᱡᱚᱱ ᱥᱚᱨᱮᱱ ᱥᱮ ᱢᱩᱨᱢᱩ, ᱩᱱᱤ ᱪᱮᱫᱟᱜ ᱚᱱᱟ ᱡᱮᱞ ᱨᱮ ᱮᱠᱷᱚᱱ ᱠᱚ ᱫᱚᱦᱚ ᱟᱠᱟᱫᱮᱭᱟ? ᱡᱮᱞᱮ ᱵᱟᱨ ᱵᱟᱨ ᱠᱚ ᱥᱟᱵᱮ ᱠᱟᱱᱟ ᱪᱮᱫᱟᱜ? ᱪᱮᱫᱟᱜ ᱢᱤᱴᱷᱩᱱ ᱵᱟᱹᱵᱩ ᱱᱤᱛᱚᱜ ᱡᱮᱞ ᱨᱮ ᱢᱮᱱᱟᱭᱟ? ᱪᱮᱫᱟᱜ ᱦᱚᱲ ᱴᱷᱮᱱ ᱵᱟᱠᱚ ᱞᱟᱹᱭ ᱯᱟᱥᱱᱟᱣ ᱮᱫᱟ? ᱛᱟᱦᱞᱮ ᱨᱟᱡᱽᱟᱹᱨᱤ ᱠᱷᱟᱹᱛᱤᱨ ᱛᱮᱫᱚ ᱟᱞᱮ ᱯᱚᱱᱚᱛ ᱯᱟᱨᱜᱟᱱᱟ ᱨᱚᱵᱤᱱ ᱴᱩᱰᱩ ᱠᱟᱹᱢᱤᱭᱮ ᱨᱮᱦᱚᱸ ᱩᱱᱤ ᱫᱚ ᱵᱷᱳᱴ ᱨᱮᱫᱚ ᱵᱟᱭ ᱛᱤᱸᱜᱩ ᱟᱠᱟᱱᱟ᱾ ᱵᱷᱳᱴ ᱨᱮ ᱵᱟᱭ ᱛᱤᱸᱜᱩ ᱟᱠᱟᱱᱟ᱾ ᱵᱷᱳᱴ ᱨᱮ ᱡᱮᱫᱤᱱᱮ ᱛᱤᱸᱜᱩᱱᱟᱭ, ᱩᱱ ᱫᱚ ᱥᱟᱥᱟᱝ ᱫᱟᱹᱲᱦᱤ ᱫᱚᱦᱚ ᱠᱟᱛᱮ ᱜᱮ ᱟᱡ ᱱᱚᱣᱟ ᱯᱚᱫ ᱮ ᱟᱲᱟᱜᱟᱭ᱾ ᱟᱞᱮ ᱞᱮ ᱠᱟᱛᱷᱟ ᱟᱠᱟᱫ ᱞᱮᱭᱟᱭ, ᱟᱞᱮ ᱦᱚᱸᱞᱮ ᱞᱟᱹᱭ ᱠᱟᱣᱫᱮᱭᱟ, ᱡᱮᱫᱤᱱ ᱟᱢ ᱵᱷᱳᱴ ᱨᱮᱢ ᱛᱤᱸᱜᱩᱱᱟ, ᱥᱮᱫᱤᱱ ᱫᱚ ᱟᱢ ᱥᱟᱥᱟᱝ ᱫᱟᱹᱲᱦᱤ ᱫᱚᱦᱚ ᱠᱟᱛᱮ᱾ ᱱᱤᱝᱠᱟᱹᱱ ᱢᱟ ᱟᱹᱰᱤ ᱛᱚ ᱟᱵᱚ ᱯᱟᱨᱜᱟᱱᱟ ᱠᱚ, ᱟᱛᱳ ᱨᱮ ᱢᱟᱹᱡᱷᱤ ᱵᱟᱵᱟ ᱠᱚ ᱮᱴᱟᱜ ᱨᱟᱡᱽᱟᱹᱨᱤ ᱨᱮ ᱫᱚᱞ ᱥᱚᱸᱜᱮ ᱠᱚ ᱵᱷᱳᱴ ᱨᱮᱠᱚ ᱛᱤᱸᱜᱩᱱ ᱠᱟᱱᱟ᱾ ᱚᱠᱚᱭ ᱫᱚ ᱠᱚᱝᱜᱨᱮᱥ ᱨᱮᱠᱚ ᱛᱤᱸᱜᱩᱱ ᱠᱟᱱᱟ, ᱚᱠᱚᱭ ᱵᱤᱡᱮᱯᱤ ᱨᱮᱠᱚ ᱛᱤᱸᱜᱩᱱ ᱠᱟᱱᱟ᱾ ᱚᱠᱚᱭ ᱴᱤᱮᱢᱥᱤ ᱨᱮᱠᱚ ᱛᱤᱸᱜᱩ ᱠᱟᱱᱟ? ᱟᱵᱚᱨᱮᱱ ᱢᱟᱹᱡᱷᱤ ᱵᱟᱵᱟ ᱠᱚᱜᱮ ᱛᱤᱱᱟᱹᱜ ᱢᱮᱱᱟᱜ ᱠᱟᱜ ᱠᱚᱣᱟ ᱱᱚᱡᱚᱨ᱾ ᱛᱟᱦᱞᱮ ᱩᱱᱤ ᱢᱟᱹᱡᱷᱤ ᱵᱟᱵᱟ ᱠᱤ ᱥᱟᱥᱟᱝ ᱫᱟᱹᱦᱲᱤ ᱠᱷᱩᱞᱟᱹᱣ ᱠᱟᱛᱮ ᱛᱤᱸᱜᱩ ᱮᱱᱟ, ᱥᱮ ᱩᱱᱤ ᱫᱚ ᱟᱫᱚ ᱢᱟᱹᱡᱷᱤ ᱵᱟᱠᱚ ᱦᱚᱦᱚᱣᱟᱭ ᱠᱟᱱᱟ? ᱱᱚᱣᱟ ᱠᱩᱠᱞᱤ ᱟᱯᱮ ᱴᱷᱮᱱᱤᱧ ᱥᱚᱫᱚᱨ ᱮᱫᱟ᱾ ᱡᱟᱦᱟᱸᱭ ᱢᱟᱹᱡᱷᱤ ᱵᱟᱵᱟ ᱯᱚᱫᱽ ᱨᱮ ᱢᱮᱱᱟᱜ ᱟᱠᱟᱫᱮᱭᱟ, ᱩᱱᱤ ᱡᱩᱫᱤ ᱥᱤᱯᱤᱮᱢ ᱟᱜ ᱡᱮᱠᱳᱱᱳ ᱨᱟᱡᱽᱱᱤᱛᱤ ᱫᱚᱞ ᱨᱮ ᱥᱮ ᱡᱮᱠᱳᱱᱳ ᱴᱤᱮᱢᱥᱤ ᱟᱜ ᱫᱚᱞ ᱨᱮ ᱛᱤᱸᱜᱩ ᱞᱮᱱᱠᱷᱟᱱ, ᱩᱱ ᱫᱚ ᱩᱱᱤ ᱫᱚᱵᱚᱱ ᱪᱤᱠᱟᱹᱭᱮᱭᱟ? ᱥᱟᱥᱟᱝ ᱫᱟᱹᱦᱲᱤ ᱵᱚᱱ ᱨᱮᱡᱮᱭᱟ ᱥᱮ ᱢᱟᱹᱡᱷᱤ ᱯᱚᱫᱽ ᱵᱚᱱ ᱚᱪᱚᱜ ᱦᱚᱪᱚᱭᱮᱭᱟ? ᱚᱱᱠᱟ ᱵᱚᱱ ᱫᱟᱲᱮ ᱠᱟᱣᱫᱟ ᱠᱤ? ᱛᱟᱦᱞᱮ ᱦᱚᱸᱜᱼᱚᱱᱟ ᱠᱚ ᱩᱭᱦᱟᱹᱨ ᱦᱚᱪᱚᱭ᱾ ᱛᱚᱵᱮ ᱱᱚᱣᱟ ᱫᱚ ᱠᱷᱟᱹᱴᱤ ᱠᱟᱱ ᱜᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱭᱟᱜ ᱵᱮᱱᱟᱨ ᱥᱮ ᱟᱭᱟᱜ ᱞᱳᱜᱳ ᱛᱮ ᱨᱟᱡᱽᱟᱹᱨᱤ ᱥᱮ ᱠᱚᱢᱤᱥᱚᱱᱟᱨ ᱴᱷᱮᱱ ᱵᱷᱳᱴ ᱵᱟᱭ ᱠᱚᱠᱚᱭᱟ᱾ ᱱᱚᱣᱟ ᱜᱮ ᱚᱨᱟᱡᱽᱱᱳᱭᱛᱤᱠ, ᱟᱨ ᱵᱟᱹᱠᱤ ᱫᱚ ᱡᱷᱚᱛᱚ ᱨᱟᱡᱽᱱᱤᱛᱤ᱾ ᱤᱧᱟᱹᱜ ᱵᱩᱡᱽ ᱛᱮ, ᱦᱚᱭᱛᱳ ᱤᱧ ᱵᱷᱩᱞᱤᱧ ᱞᱟᱹᱭ ᱠᱮᱫᱟ ᱥᱮ ᱪᱮᱫ, ᱠᱟᱨᱚᱱ ᱛᱮᱦᱮᱧ ᱢᱟ ᱦᱟᱯᱲᱟᱜ ᱦᱟᱯᱲᱟᱜ ᱮᱢᱮᱞᱮ ᱮᱢᱯᱤ ᱠᱚᱦᱚᱸ ᱟᱠᱚᱣᱟᱜ ᱥᱚᱝᱜᱚᱴᱷᱚᱱ ᱨᱮᱫᱚ ᱢᱮᱢᱵᱟᱨ ᱦᱚᱸ ᱢᱮᱱᱟᱜ ᱠᱟᱜ ᱠᱚᱣᱟ, ᱯᱚᱫᱽ ᱨᱮᱦᱚᱸ ᱢᱮᱱᱟᱜ ᱠᱚᱣᱟ, ᱟᱵᱟᱨ ᱯᱟᱨᱴᱤᱭᱟᱜ ᱮᱢᱯᱤ ᱮᱢᱮᱞᱮ ᱯᱚᱫᱽ ᱨᱮᱦᱚᱸ ᱢᱮᱱᱟᱜ ᱠᱚᱣᱟ᱾ ᱚᱱᱟ ᱠᱟᱹᱴᱤᱡ ᱫᱤᱥ ᱟᱯᱮ ᱠᱟᱹᱴᱤᱡ ᱦᱩᱫᱤᱥ ᱯᱮ ᱧᱟᱢᱟ᱾ ᱛᱟᱦᱞᱮ ᱨᱟᱡᱽ ᱟᱹᱨᱤ ᱛᱮ ᱠᱚᱨᱟᱣ ᱨᱮᱱᱟᱜ ᱫᱚ ᱚᱥᱩᱵᱤᱫᱷᱟ ᱵᱟᱹᱱᱩᱜᱼᱟ᱾ ᱚᱥᱩᱵᱤᱫᱷᱟ ᱫᱚ ᱚᱠᱟᱨᱮ? ᱡᱟᱦᱟᱸᱭ ᱮᱢᱮᱞᱮ ᱥᱮ ᱮᱢᱯᱤ ᱥᱮ ᱡᱟᱦᱟᱸᱭ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱟ ᱨᱮᱱᱟᱜ ᱠᱟᱛᱷᱟᱭ ᱞᱟᱹᱭᱟᱭ, ᱩᱱᱤ ᱫᱚ ᱟᱯᱱᱟᱨᱮᱭᱟ ᱵᱚ᱾ ᱟᱨ ᱡᱩᱫᱤ ᱵᱟᱭ ᱞᱟᱹᱭᱟᱭ, ᱫᱷᱩᱥᱟᱹᱣᱮᱭᱟ ᱵᱚᱱ᱾ ᱱᱤᱭᱟᱹ ᱜᱮᱛᱚ ᱟᱹᱨᱤ ᱠᱟᱱ ᱛᱟᱵᱚᱱᱟ᱾ ᱢᱟ ᱮᱱᱠᱷᱟᱱ ᱟᱹᱰᱤ ᱩᱛᱟᱹᱨᱤᱧ ᱞᱟᱹᱭ ᱵᱟᱹᱲᱤᱡ ᱠᱮᱫᱟ᱾ ᱥᱟᱱᱟᱢ ᱠᱚ ᱢᱟᱨᱟᱝ ᱠᱚᱫᱚ ᱡᱚᱦᱟᱨ᱾ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱱᱚᱰᱮ ᱜᱤᱧ ᱛᱷᱩᱢ ᱠᱮᱫᱟ᱾ ᱢᱟ ᱮᱱᱠᱷᱟᱱ ᱡᱚᱦᱟᱨ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾